ᱟᱫᱚ ᱥᱮ ᱦᱮᱢᱚᱱᱛ ᱥᱚᱨᱮᱱ ᱱᱤᱝᱠᱟᱢ ᱢᱮᱱ ᱦᱟᱛᱟᱲ ᱠᱟᱫᱮᱭᱟ, "ᱥᱟᱨ, ᱱᱤᱛᱤᱧ ᱮᱢ ᱦᱟᱛᱟᱲᱟᱢ ᱠᱟᱱᱟ ᱱᱚᱜᱼᱚᱭ, ᱟᱨ ᱛᱟᱭᱚᱢ ᱛᱮ ᱱᱟᱦᱟᱜ ᱟᱨᱦᱚᱸᱧ ᱮᱢᱟᱢᱟᱹᱧ ᱦᱟᱸᱜ᱾" ᱦᱳᱭ, ᱡᱩᱴᱤᱡ ᱮᱢᱟᱹᱧ᱾ ᱚᱱᱟ ᱠᱟᱛᱷᱟ ᱫᱚ ᱵᱟᱝ ᱠᱟᱱᱟ ᱚᱱᱠᱟ ᱫᱚ᱾ ᱦᱳᱭ, ᱚᱱᱟ ᱫᱚ ᱢᱤᱫᱴᱮᱡ, ᱱᱚᱣᱟ ᱫᱚ ᱥᱮᱱᱚᱜ ᱠᱟᱱᱟ᱾ ᱵᱚᱞᱮ ᱱᱚᱣᱟ ᱡᱟᱦᱟᱸ ᱠᱟᱛᱷᱟᱢ ᱞᱟᱹᱭ ᱫᱟ ᱥᱮ, ᱟᱢᱟᱜ ᱠᱟᱛᱷᱟ ᱟᱢ ᱛᱮᱜᱮ ᱚᱱᱟ ᱠᱟᱛᱷᱟᱢ ᱞᱟᱹᱭ ᱥᱚᱫᱚᱨᱮᱫ ᱠᱟᱱ ᱛᱟᱢᱟ᱾ ᱦᱮᱢᱚᱱᱛ ᱥᱚᱨᱮᱱᱤᱧ ᱮᱢ ᱠᱟᱫᱮᱭᱟ, ᱟᱨᱦᱚᱸ ᱵᱮᱱᱟᱣ ᱛᱮᱜᱮ ᱢᱤᱱᱟᱹᱧᱟ᱾ ᱵᱟᱝ, ᱵᱮᱱᱟᱣ ᱫᱚ ᱱᱤᱛᱚᱜ ᱫᱚ ᱵᱟᱹᱱᱩᱧᱟ, ᱵᱚᱞᱮ ᱱᱤᱛᱚᱜ ᱫᱚ ᱡᱟ ᱚᱠᱟᱧ ᱵᱮᱱᱟᱣ ᱠᱟᱫᱟ ᱚᱱᱟᱜᱮ ᱢᱮᱱᱟᱜᱼᱟ᱾ ᱟᱫᱚ ᱤᱧ ᱫᱚ ᱱᱚᱣᱟ ᱠᱟᱛᱮ ᱫᱚᱧ ᱛᱷᱤᱨ ᱱᱟ᱾ ᱱᱚᱣᱟ ᱫᱚ ᱚᱱᱠᱟ ᱫᱚ ᱱᱩᱠᱩ ᱠᱚ ᱵᱟᱠᱚ ᱜᱚᱲᱚᱜ ᱠᱟᱱᱟ, ᱤᱧ ᱪᱮᱫ ᱡᱟᱞᱟᱣ ᱠᱟᱫᱤᱧᱟ, ᱤᱧ ᱤᱭᱟᱹᱛᱮ ᱱᱚᱣᱟ ᱠᱚ ᱯᱚᱭᱥᱟᱧ ᱠᱷᱚᱨᱪᱟᱭᱟ᱾ ᱚᱱᱟ ᱠᱷᱚᱱ ᱚᱠᱟ ᱛᱟᱵᱚᱱ ᱵᱮᱴᱟᱨᱚᱜᱼᱟ ᱢᱟᱥᱮ ᱱᱟᱯᱟᱭᱚᱜᱼᱟ, ᱪᱮᱫ ᱵᱚ ᱪᱤᱠᱟᱹᱭᱟ? ᱟᱪᱪᱷᱟ, ᱟᱢ ᱛᱟᱵᱚᱱ ᱚᱞ ᱚᱰᱚᱠ ᱟᱠᱟᱫᱟᱢ ᱛᱟᱵᱚᱱ, ᱮᱱᱠᱷᱟᱱ ᱚᱱᱟ ᱫᱚ ᱚᱠᱟ ᱞᱮᱠᱟ ᱫᱷᱟᱨᱟ? ᱟᱵᱚ ᱢᱟ ᱵᱟᱵᱚ ᱧᱮᱞ ᱜᱚᱫ ᱟᱠᱟᱱ ᱦᱟᱸᱜ ᱯᱩᱥᱴᱟᱹᱣ ᱥᱟᱺᱦᱤᱡ ᱢᱟ᱾ ᱚ, ᱚᱱᱮ ᱚᱠᱟ ᱟᱠᱷᱚᱨᱤᱧ ᱩᱰᱩᱠ ᱞᱮᱫ? ᱦᱳᱭ, ᱦᱳᱭ᱾ ᱟᱫᱚ ᱚᱱᱟ ᱟᱠᱷᱚᱨ, ᱚᱱᱟ ᱯᱨᱚᱪᱟᱨ ᱦᱩᱭᱩᱜᱼᱟ, ᱱᱚᱣᱟ ᱮᱱᱛᱮᱫ ᱵᱟᱝ ᱤᱭᱟᱹᱣ ᱠᱟᱱᱟ, ᱚᱸᱰᱮ ᱢᱤᱫᱴᱮᱡ ᱜᱟᱱ ᱜᱮ ᱵᱷᱤᱰᱤᱭᱳᱧ ᱟᱯᱞᱳᱰ ᱠᱟᱫᱟ᱾ ᱟᱪᱪᱷᱟ, ᱚᱱᱟ ᱵᱷᱤᱰᱤᱭᱳ ᱫᱚ ᱚᱠᱟᱨᱮ ᱢᱮᱱᱟᱜᱼᱟ? ᱦᱩᱭᱩᱜᱼᱟ, ᱪᱮᱫ ᱞᱮᱠᱟ? ᱟᱫᱚ ᱚᱱᱟ ᱵᱷᱤᱰᱤᱭᱳ ᱨᱮᱜᱤᱧ ᱞᱟᱹᱭ ᱥᱚᱫᱚᱨᱟ᱾ ᱟᱫᱚ ᱱᱤᱛᱚᱜ ᱢᱟ ᱦᱚᱸᱜᱼᱚᱭ ᱵᱮᱥᱛᱚ ᱢᱟᱪᱷᱟ ᱠᱟᱹᱢᱤ ᱠᱚ ᱵᱟᱝ ᱪᱟᱵᱟ ᱩᱛᱟᱹᱨ ᱠᱟᱱᱟ᱾ ᱦᱳᱭ, ᱦᱳᱭ᱾ ᱮᱱᱠᱷᱟᱱ ᱟᱫᱚ ᱢᱟ ᱪᱮᱫ ᱞᱮᱠᱟ ᱚᱠᱟ ᱵᱚ ᱞᱟᱹᱜᱩᱭ ᱠᱷᱟᱱ ᱫᱚ ᱱᱟᱯᱟᱭᱚᱜ ᱛᱟᱵᱚᱱᱟ, ᱟᱨ ᱚᱱᱟ ᱠᱚᱜᱮ ᱵᱚ ᱪᱤᱱᱛᱟᱹ ᱫᱷᱟᱨᱟᱭ ᱛᱟᱵᱚᱱᱟ᱾ ᱦᱮᱸ, ᱦᱮᱸ, ᱦᱮᱸ᱾ ᱟᱨ ᱵᱚᱞᱮ ᱚᱠᱟ ᱢᱤᱫᱴᱮᱡ ᱢᱟᱱᱚᱠ ᱨᱩᱯ ᱠᱟᱱᱟ, ᱚᱱᱟ ᱢᱟᱱᱚᱠ ᱨᱩᱯ ᱞᱮᱠᱟ ᱛᱮᱜᱮ ᱡᱮᱢᱚᱱ ᱪᱟᱞᱟᱜ ᱛᱟᱵᱚᱱ᱾ ᱪᱮᱫᱟᱜ ᱡᱮ ᱢᱟᱱᱚᱠ ᱨᱩᱯ ᱵᱟᱝ ᱯᱟᱸᱡᱟ ᱞᱮᱠᱷᱟᱡ, ᱦᱟᱱᱛᱮ ᱥᱩᱜᱩᱡ ᱵᱩᱜᱩᱡ ᱞᱮᱱᱠᱷᱟᱡ ᱟᱹᱰᱤ ᱜᱟᱲᱵᱟᱲᱟᱣ ᱦᱩᱭᱩᱜᱼᱟ᱾ ᱦᱳᱭ, ᱦᱳᱭ᱾ ᱟᱪᱪᱷᱟ, ᱟᱢ ᱛᱟᱵᱚᱱᱮᱢ ᱵᱮᱱᱟᱣ ᱟᱠᱟᱫᱟ, ᱚᱱᱟ ᱚᱠᱠᱷᱚᱨ ᱛᱟᱵᱚᱱ ᱛᱤᱱᱟᱹᱜ ᱢᱮᱱᱟᱜᱼᱟ ᱚᱱᱟ ᱫᱚ ᱱᱟᱦᱟᱜ? ᱱᱚᱣᱟ ᱚᱠᱠᱷᱚᱨ ᱫᱚ ᱢᱮᱱᱟᱜᱼᱟ, ᱱᱚᱣᱟ ᱫᱚ ᱢᱮᱱᱟᱜᱼᱟ 55 ᱴᱤ ᱜᱟᱱ ᱢᱮᱱᱟᱜᱼᱟ, 55᱾ 55 ᱴᱤ ᱜᱟᱱ? ᱦᱮᱸ᱾ ᱟᱪᱪᱷᱟ, ᱟᱪᱪᱷᱟ᱾ ᱟᱨ ᱱᱩᱠᱩ ᱚᱠᱟ ᱠᱚ ᱢᱮᱱᱫᱟ, 59 ᱴᱤ ᱦᱩᱭᱩᱜ ᱡᱟᱹᱨᱩᱲ ᱠᱟᱱᱟ᱾ ᱚᱠᱚᱭ ᱛᱟᱠᱚ ᱱᱟᱦᱟᱜ ᱚᱱᱟ ᱤᱭᱟᱹ ᱛᱟᱵᱚᱱ ᱱᱟᱦᱟᱜ ᱱᱩᱠᱩ? ᱱᱩᱠᱩ ST student union. ᱦᱳᱭ, ᱦᱳᱭ, ᱦᱳᱭ᱾ ᱟᱪᱪᱷᱟ, ᱩᱱᱠᱩ ᱢᱮᱱᱟ ᱠᱚ 59 ᱴᱤ ᱦᱩᱭᱩᱜ ᱫᱚᱨᱠᱟᱨ ᱵᱟᱝ? ᱦᱮᱸ, ᱚᱱᱠᱟ ᱠᱚ ᱢᱮᱱᱫᱟ ᱵᱚᱞᱮ᱾ ᱦᱳᱭ, ᱦᱳᱭ᱾ ᱮᱱᱠᱷᱟᱱ ᱟᱢᱟᱜ ᱢᱮᱱ ᱚᱱᱟᱨᱮ ᱪᱮᱫ ᱛᱟᱵᱚᱱ ᱢᱟᱥᱮ? ᱢᱟᱱᱮ ᱢᱤᱫᱴᱮᱡ ᱤᱭᱟᱹ ᱞᱮᱠᱟ ᱛᱮᱫᱚ ᱩᱱᱟᱹᱜ ᱜᱮ ᱦᱩᱭᱩᱜ ᱡᱟᱹᱨᱩᱲ ᱠᱟᱱᱟ᱾ ᱢᱟᱱᱮ 59 ᱴᱤ ᱜᱮ? ᱦᱮᱸ᱾ ᱮᱱᱠᱷᱟᱱ ᱡᱟᱦᱟᱸ ᱚᱞᱮᱢ ᱚᱰᱚᱠ ᱠᱟᱫ ᱛᱟᱵᱚᱱᱟ, ᱮᱱᱠᱷᱟᱱ ᱚᱱᱟ ᱦᱚᱸ ᱟᱫᱷᱟ ᱟᱫᱷᱩᱨᱟᱭᱮᱱ ᱜᱮᱭᱟ, ᱛᱚᱵᱮ ᱵᱟᱭ ᱯᱩᱨᱟᱹᱣ ᱞᱮᱱ ᱜᱮᱭᱟ ᱛᱚᱵᱮ? ᱦᱮᱸ, ᱛᱷᱚᱲᱟ ᱵᱟᱝ ᱯᱩᱨᱟᱹᱣ ᱠᱟᱱᱟ ᱚᱱᱟᱨᱮ᱾ ᱦᱳᱭ, ᱟᱢᱟᱜ ᱩᱭᱦᱟᱹᱨ ᱛᱮ ᱱᱟᱦᱟᱜ᱾ ᱦᱳᱭ᱾ ᱟᱫᱚ ᱚᱱᱟᱜᱮ ᱮᱱᱠᱷᱟᱱ ᱫᱚ ᱪᱮᱫ ᱵᱚ ᱪᱤᱠᱟᱹᱭᱟ? 59 ᱴᱤ ᱢᱟ ᱵᱟᱭ ᱦᱩᱭᱩᱜ ᱠᱟᱱ ᱛᱟᱵᱚᱱᱟ᱾ ᱟᱵᱚ ᱢᱟ ᱱᱚᱛᱮ ᱟᱞᱮ ᱡᱟᱦᱟᱸ ᱚᱞᱪᱤᱠᱤ ᱱᱟᱦᱟᱜ ᱞᱮ ᱫᱩᱞᱟᱹᱲᱮᱜᱼᱟ, ᱜᱚᱨᱚᱡᱟᱜ ᱠᱟᱱᱟᱞᱮ, ᱡᱟᱦᱟᱸ ᱞᱟᱹᱜᱩ ᱱᱟᱦᱟᱜ ᱞᱮ ᱢᱮᱱᱮᱜᱼᱟ ᱟᱵᱚ ᱡᱷᱟᱲᱠᱷᱚᱸᱰ ᱨᱮ ᱱᱟᱦᱟᱜ, ᱚᱱᱟ ᱡᱟᱦᱟᱸ ᱚᱞᱪᱤᱠᱤ ᱚᱱᱟ ᱢᱟ ᱦᱟᱸᱜ 30 ᱴᱤ ᱛᱟᱵᱚᱱ, ᱟᱨ ᱚᱱᱟ ᱢᱩ ᱴᱩᱰᱟᱹᱜ ᱜᱟᱹᱦᱞᱟᱹ ᱴᱩᱰᱟᱹᱜ ᱨᱮᱞᱟ ᱯᱷᱟᱨᱠᱟ ᱚᱦᱚᱫ ᱠᱚᱛᱮ ᱱᱟᱦᱟᱜ 35, ᱢᱟᱱᱮ 35 ᱴᱤ ᱱᱟᱦᱟᱜ ᱦᱩᱭᱩᱜ ᱠᱟᱱᱟ᱾ 35 ᱴᱤ ᱦᱩᱭᱩᱜ ᱠᱟᱱᱟ᱾ ᱦᱳᱭ, 35 ᱴᱤ ᱦᱩᱭᱩᱜ ᱠᱟᱱᱟ᱾ ᱟᱨ ᱥᱨᱤᱯᱚᱛᱤ ᱫᱚ ᱚᱠᱟᱴᱟᱜ ᱵᱷᱤᱰᱤᱭᱳ ᱨᱮ 36 ᱴᱤ ᱥᱮ ᱛᱤᱱᱟᱹᱜ ᱞᱟᱹᱭ ᱠᱟᱫᱟ, ᱚᱱᱠᱟ ᱵᱟᱹᱧ ᱧᱮᱞ ᱠᱟᱫᱟ, ᱠᱚ ᱞᱟᱹᱭ ᱫᱟ᱾ ᱦᱳᱭ, ᱚᱱᱟ ᱢᱟ ᱵᱟᱞᱟᱝ ᱢᱮᱱ ᱫᱟᱲᱮᱭᱟᱜᱼᱟ ᱱᱟᱦᱟᱜ᱾ ᱵᱟᱞᱟᱝ ᱧᱮᱞ ᱟᱠᱟᱫ ᱱᱟᱦᱟᱜ᱾ ᱟᱫᱚ ᱮᱱᱠᱷᱟᱱ ᱟᱢ ᱡᱟᱦᱟᱸᱢ ᱚᱞᱮᱢ ᱚᱰᱚᱠ ᱞᱮᱫ ᱛᱟᱵᱚᱱᱟ ᱚᱠᱠᱷᱚᱨ ᱠᱚ, ᱮᱱᱠᱷᱟᱱ ᱦᱟᱸᱜ ᱚᱱᱟ ᱦᱚᱸ ᱢᱟᱱᱮ ᱤᱭᱟᱹ ᱫᱚ ᱵᱟᱝ ᱦᱩᱭᱩᱜ ᱠᱟᱱ ᱛᱟᱵᱚᱱᱟ᱾ ᱵᱟᱝ, ᱵᱟᱝ᱾ ᱥᱟᱠᱥᱮᱥᱯᱷᱩᱞ ᱫᱚ ᱵᱟᱹᱱᱩᱜ ᱟᱠᱟᱫ ᱛᱟᱵᱚᱱᱟ᱾ ᱦᱮᱸ, ᱚᱱᱟ ᱫᱚ ᱟᱫᱚ ᱱᱚᱣᱟ ᱞᱟᱦᱟᱱᱛᱤ ᱞᱟᱹᱜᱤᱫ, ᱞᱟᱦᱟᱭ ᱞᱟᱹᱜᱤᱫ ᱫᱚ ᱮᱱᱛᱮᱫ ᱱᱚᱣᱟ ᱞᱟᱹᱜᱤᱫ ᱫᱚ ᱪᱤᱠᱟᱭ ᱦᱩᱭᱩᱜᱼᱟ ᱛᱚ? ᱟᱫᱚ ᱚᱱᱠᱟ ᱯᱚᱭᱥᱟ ᱴᱟᱠᱟ ᱦᱚᱸ ᱦᱩᱭᱩᱜ ᱡᱟᱹᱨᱩᱲ ᱠᱟᱱᱟ, ᱯᱨᱚᱪᱟᱨ ᱞᱟᱹᱜᱤᱫ ᱥᱮ ᱱᱚᱝᱠᱟ᱾ ᱟᱫᱚ ᱢᱤᱫ ᱦᱚᱲᱟᱜ ᱮᱭᱥᱮ ᱛᱮᱫᱚ ᱮᱱᱛᱮᱫ ᱚᱠᱚᱭ ᱤᱭᱟᱹᱭᱟ? ᱱᱚᱣᱟ ᱫᱚ ᱤᱧ ᱢᱚᱛᱚ ᱞᱟᱵᱷ ᱞᱟᱹᱜᱤᱫ ᱛᱚ ᱵᱟᱝ, ᱫᱤᱥᱚᱢ ᱨᱮᱱ ᱦᱚᱲ ᱞᱟᱵᱷ ᱦᱳᱭ, ᱦᱳᱭ᱾ ᱞᱟᱹᱜᱤᱫ ᱜᱮ ᱥᱮ᱾ ᱦᱳᱭ, ᱦᱳᱭ᱾ ᱡᱚᱛᱚ ᱦᱚᱲᱟᱜ ᱢᱚᱡᱽ ᱦᱩᱭᱩᱜᱼᱟ ᱪᱮᱫ ᱞᱮᱠᱟᱛᱮ, ᱚᱱᱠᱟ ᱞᱮᱠᱟ᱾ ᱦᱳᱭ ᱛᱚ᱾ ᱦᱳᱭ, ᱟᱫᱚ ᱚᱱᱟᱜᱮ ᱱᱟᱦᱟᱜ ᱟᱵᱚ ᱦᱚᱸ ᱡᱟᱦᱟᱸ ᱱᱚᱛᱮ ᱠᱷᱚᱱ ᱟᱞᱮ ᱞᱮ ᱩᱭᱦᱟᱹᱨ ᱟᱠᱟᱫᱼᱟ ᱟᱨ ᱡᱟᱹᱥᱛᱤ ᱦᱚᱲ ᱞᱮ ᱩᱭᱦᱟᱹᱨᱮᱜᱼᱟ ᱡᱮ ᱱᱚᱣᱟ ᱚᱞᱪᱤᱠᱤ ᱞᱟᱜᱟᱣ ᱨᱮᱱ ᱦᱚᱸ ᱡᱮ ᱢᱟᱱᱮ ᱜᱩᱨᱩ ᱜᱚᱢᱠᱮ ᱛᱟᱠᱚ ᱚᱲᱟᱜ ᱨᱮᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱱᱤᱛᱚᱜ ᱱᱟᱦᱟᱜ ᱵᱚᱝᱥᱚ ᱵᱤᱫᱷᱤ ᱠᱚ ᱱᱟᱦᱟᱜ, ᱩᱱᱠᱩᱣᱟᱜ ᱯᱷᱟᱭᱫᱟ ᱞᱟᱹᱜᱤᱫ ᱦᱚᱸ ᱵᱟᱝᱟ, ᱟᱨ ᱢᱟᱱᱮ ᱡᱚᱛᱚ ᱦᱚᱲᱟᱜ ᱩᱭᱦᱟᱹᱨ ᱞᱮᱠᱟ ᱜᱮ ᱱᱟᱦᱟᱜ ᱱᱤᱛᱚᱜ ᱡᱟᱦᱟᱸ ᱞᱮᱠᱟᱢ ᱩᱭᱦᱟᱹᱨ ᱠᱮᱫ ᱛᱟᱵᱚᱱᱟ, ᱟᱢ ᱡᱟᱦᱟᱸ ᱞᱤᱯᱤ ᱡᱟᱦᱟᱸ ᱚᱠᱠᱷᱚᱨᱮᱢ ᱚᱰᱚᱠ ᱠᱟᱜᱼᱟ, ᱚᱱᱟ ᱦᱚᱸ ᱟᱢᱟᱜ ᱯᱷᱟᱭᱫᱟ ᱞᱟᱹᱜᱤᱫ ᱫᱚ ᱵᱟᱝᱟ, ᱟᱢ ᱟᱹᱥᱩᱞᱚᱜ ᱞᱟᱹᱜᱤᱫ ᱦᱚᱸ ᱵᱟᱝᱟ, ᱪᱮ ᱟᱯᱮ ᱚᱲᱟᱜ ᱦᱚᱲ ᱟᱹᱥᱩᱞᱚᱜ ᱞᱟᱹᱜᱤᱫ ᱦᱚᱸ ᱵᱟᱝᱟ, ᱫᱤᱥᱚᱢ ᱦᱚᱲ ᱞᱟᱹᱜᱤᱫ ᱜᱮ᱾ ᱮᱱᱠᱷᱟᱱ ᱠᱟᱛᱷᱟ ᱫᱚ ᱩᱭᱦᱟᱹᱨ ᱦᱚᱸ ᱱᱮᱛᱮ ᱦᱚᱸ ᱤᱱᱠᱟᱹᱱᱟᱜ ᱠᱟᱱ ᱜᱮ ᱛᱟᱵᱚᱱᱟ᱾ ᱦᱮᱸ᱾ ᱦᱳᱭ᱾ ᱟᱫᱚ ᱟᱞᱮ ᱢᱟᱞᱮ ᱢᱮᱱᱟ ᱞᱟᱹᱜᱩᱭ ᱜᱮᱭᱟᱵᱚ ᱟᱨ ᱞᱟᱹᱜᱩ ᱦᱚᱪᱚ ᱦᱩᱭᱩᱜ ᱜᱮᱭᱟ᱾ ᱟᱨ ᱟᱯᱮ ᱦᱚᱸᱯᱮ ᱢᱮᱱᱮᱫ ᱛᱟᱵᱚᱱᱟ, ᱵᱟᱝᱟ, ᱱᱚᱣᱟ ᱫᱚ ᱵᱮᱲᱵᱟᱜᱚᱜ ᱠᱟᱱᱟ, ᱵᱟᱭ ᱜᱟᱯᱟᱱ ᱠᱟᱱᱟ, ᱨᱚᱲ ᱟᱲᱟᱝ ᱚᱠᱟᱨᱮ ᱦᱩᱲᱟᱹᱜᱚᱜ ᱠᱟᱱᱟ, ᱵᱚᱪᱚᱜᱚᱜ ᱠᱟᱱᱟ, ᱵᱟᱝ ᱥᱚᱵᱷᱟᱜ ᱠᱟᱱᱟ᱾ ᱵᱟᱠᱷᱟᱱ ᱟᱫᱚ ᱚᱱᱟᱜᱮ ᱡᱚᱛᱚ ᱞᱮᱠᱟᱱ ᱦᱚᱲ ᱧᱮᱞ ᱠᱟᱛᱮ ᱡᱮ ᱱᱩᱠᱩ ᱟᱯᱮ ᱥᱮᱫ ᱨᱮᱱ ᱦᱚᱸ ᱮᱱᱛᱮᱫ ᱚᱠᱚᱭ ᱚᱞᱪᱤᱠᱤ ᱨᱮᱱ ᱜᱟᱹᱠᱷᱩᱲ ᱦᱚᱲ ᱢᱮᱱᱟᱜ ᱠᱚᱣᱟ ᱥᱮ ᱱᱚᱛᱮᱱ ᱠᱚᱦᱚᱸ ᱫᱮᱣᱱᱟᱜᱚᱨᱤ ᱥᱮ ᱟᱨ ᱨᱳᱢᱟᱱ ᱞᱤᱯᱤ ᱨᱮᱱ ᱦᱚᱸ ᱡᱚᱛᱚ ᱧᱮᱞ ᱠᱟᱛᱮ ᱪᱤᱠᱟᱭ ᱦᱩᱭᱩᱜᱼᱟ᱾ ᱦᱳᱭ, ᱦᱳᱭ᱾ ᱟᱫᱚ ᱛᱚᱵᱮ ᱮᱱᱠᱷᱟᱱ ᱱᱚᱣᱟ ᱨᱮᱢᱟ ᱱᱟᱦᱟᱜ ᱥᱚᱢᱚᱨᱛᱷᱚᱱ ᱵᱟᱹᱱᱩᱜ ᱟᱠᱟᱫ ᱯᱮ ᱛᱟᱵᱚᱱᱟ ᱟᱯᱮ ᱢᱟ ᱱᱟᱦᱟᱜ ᱯᱩᱨᱟᱹ ᱜᱮ ᱱᱟᱦᱟᱜ᱾ ᱦᱮᱸ, ᱚᱞᱪᱤᱠᱤ ᱢᱟ ᱟᱞᱮ ᱥᱮᱫ ᱠᱷᱚᱱ ᱢᱟ ᱵᱟᱞᱮ ᱥᱚᱢᱚᱨᱛᱷᱚᱱᱮᱫ ᱠᱟᱱ᱾ ᱦᱳᱭ, ᱢᱟᱱᱮ ᱡᱟᱦᱟᱸ ᱛᱤᱱᱟᱹᱜ ᱥᱚᱢᱚᱨᱛᱷᱚᱱᱮᱫ ᱠᱟᱱ ᱜᱮᱭᱟ ᱠᱚ, ᱥᱟᱱᱛᱟᱲ ᱯᱟᱨᱜᱟᱱᱟ ᱠᱷᱚᱱ ᱚᱠᱚᱭ ᱠᱚᱪᱚ ᱠᱚ ᱥᱚᱢᱚᱨᱛᱷᱚᱱᱮᱫ ᱠᱟᱱ ᱜᱮᱭᱟ, ᱟᱨ ᱥᱟᱶᱛᱮ ᱱᱚᱝᱠᱟ ᱦᱚᱸ ᱢᱮᱱᱟᱜ ᱠᱚᱣᱟ ᱚᱠᱚᱭ ᱫᱚ ᱮᱴᱟᱜ ᱨᱮᱱ ᱠᱟᱱᱟ ᱠᱚ, ᱢᱟᱱᱞᱤᱭᱟ ᱯᱚᱥᱪᱤᱢ ᱵᱟᱝᱜᱟᱞ ᱨᱮᱱ ᱠᱟᱱᱟ ᱠᱚ, ᱩᱱᱠᱩ ᱫᱚᱠᱚ ᱚᱞ ᱠᱟᱜ ᱠᱟᱱᱟ ᱡᱮ ᱡᱷᱟᱲᱠᱷᱚᱸᱰ ᱥᱟᱱᱛᱟᱲ ᱯᱟᱨᱜᱟᱱᱟ ᱠᱷᱚᱱ ᱥᱟᱯᱳᱨᱴ ᱫᱟ᱾ ᱵᱟᱹᱵᱩ ᱫᱚ? ᱦᱮᱸ᱾ ᱟᱫᱚ ᱱᱚᱝᱠᱟᱭᱮᱱᱟ ᱠᱟᱛᱷᱟ ᱫᱚ, ᱦᱳᱭ, ᱚᱸᱰᱮ ᱱᱟᱦᱟᱜ ᱢᱮᱱ ᱠᱟᱫᱟ ᱥᱮ ᱱᱚᱛᱮ ᱠᱷᱚᱱ ᱫᱚ ᱵᱟᱞᱮ ᱥᱟᱯᱳᱨᱴ ᱫᱟ᱾ ᱟᱫᱚ ᱚᱱᱠᱟ ᱫᱚ ᱵᱟᱝ, ᱱᱚᱛᱮ ᱠᱷᱚᱱ ᱫᱚ ᱵᱟᱹᱧ ᱥᱟᱯᱳᱨᱴ ᱫᱟ, ᱚᱱᱠᱟᱱᱟᱜ ᱠᱟᱛᱷᱟ ᱫᱚ ᱞᱟᱹᱭ ᱜᱟᱱᱚᱜᱼᱟ᱾ ᱵᱟᱝ ᱵᱚᱞᱮ, ᱚᱱᱟ ᱢᱟᱧ ᱢᱮᱱᱮᱫ ᱠᱟᱱ ᱜᱮ, ᱱᱚᱛᱮ ᱠᱷᱚᱱ ᱦᱚᱸᱠᱚ ᱥᱟᱯᱳᱨᱴ ᱮᱫ ᱜᱮᱭᱟ ᱥᱟᱱᱛᱟᱲ ᱯᱟᱨᱜᱟᱱᱟ ᱠᱷᱚᱱ ᱦᱚᱸ᱾ ᱟᱨ ᱥᱟᱶᱛᱮ ᱱᱚᱝᱠᱟ ᱦᱚᱸ ᱦᱩᱭᱩᱜ ᱠᱟᱱᱟ ᱡᱮ ᱚᱠᱚᱭ ᱫᱚ ᱵᱟᱦᱨᱮ ᱨᱮᱱ ᱠᱟᱱᱟᱭ, ᱵᱟᱝᱜᱟᱞ ᱨᱮᱱ, ᱩᱱᱤ ᱦᱚᱸᱭ ᱢᱮᱱᱫᱟ ᱡᱮ ᱤᱧ ᱫᱚᱧ ᱥᱟᱯᱳᱨᱴ ᱮᱫ ᱠᱟᱱᱟ᱾ ᱚᱱᱟ ᱫᱚ ᱠᱚᱢᱮᱱᱴ ᱨᱮᱠᱚ ᱞᱟᱹᱭᱫᱟ ᱡᱮ ᱤᱧ ᱫᱚ ᱯᱟᱠᱩᱲ ᱡᱮᱞᱟ ᱠᱷᱚᱱ ᱠᱟᱹᱱᱟᱹᱧ, ᱥᱮ ᱫᱩᱢᱠᱟ ᱡᱮᱞᱟ ᱠᱷᱚᱱ, ᱱᱚᱝᱠᱟᱱᱟᱜ ᱠᱚᱢᱮᱱᱴ ᱫᱚ ᱦᱤᱡᱩᱜ ᱠᱟᱱ ᱜᱮᱭᱟ, ᱱᱚᱣᱟ ᱫᱚ ᱵᱟᱰᱟᱭᱚᱜ ᱠᱟᱱ ᱜᱮᱭᱟ᱾ ᱚᱱᱟ ᱡᱤᱱᱤᱥ ᱜᱤᱧ ᱢᱮᱱᱫᱟ, ᱤᱱᱰᱤᱵᱷᱤᱡᱩᱣᱟᱞᱤ ᱟᱢᱮᱢ ᱢᱮᱱ ᱫᱟᱲᱮᱭᱟᱜᱼᱟ ᱡᱮ ᱵᱚᱞᱮ ᱤᱧ ᱫᱚ ᱱᱚᱣᱟ ᱨᱮᱧ ᱥᱟᱯᱳᱨᱴ ᱫᱟ, ᱥᱮ ᱟᱞᱮ ᱫᱚᱞᱮ ᱥᱟᱯᱳᱨᱴ ᱫᱟ, ᱥᱮ ᱟᱞᱮ ᱫᱚ ᱱᱚᱰᱮ ᱠᱷᱚᱱ ᱞᱮ ᱵᱤᱨᱳᱫᱷ ᱫᱟ, ᱚᱱᱠᱟ ᱫᱚ ᱡᱚᱛᱚ ᱦᱚᱲᱟᱜ ᱫᱚ ᱟᱢ ᱫᱚ ᱵᱟᱢ ᱢᱮᱱ ᱫᱟᱲᱮᱭᱟᱜᱼᱟ᱾ ᱤᱱᱰᱤᱵᱷᱤᱡᱩᱣᱟᱞᱤ ᱟᱢ ᱢᱚᱛᱚ ᱟᱢ ᱢᱮᱱ ᱫᱟᱲᱮᱭᱟᱜᱼᱟ, ᱴᱷᱤᱠ ᱟᱪᱷᱮ? ᱵᱟᱝ, ᱵᱟᱝ ᱵᱚᱞᱮ ᱡᱟᱹᱥᱛᱤ ᱦᱚᱲ ᱜᱮᱠᱚ ᱵᱤᱨᱳᱫᱷ ᱫᱟ ᱚᱞᱪᱤᱠᱤ ᱱᱚᱰᱮ ᱥᱟᱱᱛᱟᱲ ᱯᱟᱨᱜᱟᱱᱟ ᱠᱷᱚᱱ ᱫᱚ᱾ ᱟᱸᱡᱚᱢ ᱢᱮᱥᱮ, ᱡᱟᱹᱥᱛᱤ ᱦᱚᱲ ᱫᱚ ᱚᱱᱟ ᱫᱚ ᱛᱤᱨᱮ ᱱᱟᱦᱟᱜ, ᱚᱱᱟ ᱫᱚ ᱢᱤᱫᱴᱮᱱ ᱞᱤᱠᱷᱤᱛ ᱨᱩᱯ ᱛᱮ ᱵᱟᱠᱚ ᱮᱢ ᱠᱟᱜ ᱡᱮ ᱟᱞᱮ ᱱᱩᱱᱟᱹᱜ ᱦᱚᱲ ᱛᱮᱞᱮ ᱵᱤᱨᱳᱫᱷ ᱮᱫ ᱠᱟᱱᱟ᱾ ᱵᱟᱝ, ᱚᱱᱟ ᱞᱤᱠᱷᱤᱛ ᱥᱚᱝᱜᱚᱴᱷᱚᱱ ᱢᱮᱱᱟᱜᱼᱟ᱾ ᱦᱩᱞ ᱥᱚᱢᱤᱛᱤ ᱱᱚᱰᱮ ᱠᱷᱚᱱ ᱢᱮᱱᱟᱜᱼᱟ, ᱡᱟᱜᱽᱣᱟᱨ ᱵᱟᱹᱭᱥᱤ, ᱥᱟᱱᱛᱟᱞᱤ ᱵᱷᱟᱥᱟ ᱵᱟᱧᱪᱟᱣ ᱢᱳᱨᱪᱟ, ST student union, ᱱᱚᱣᱟ ᱠᱚ ᱥᱚᱝᱜᱚᱴᱷᱚᱱ ᱦᱚᱛᱮᱛᱮ᱾ ᱟᱸᱡᱚᱢ ᱢᱮ, ᱥᱚᱝᱜᱚᱴᱷᱚᱱ ᱫᱚ ᱵᱟᱨ ᱯᱮ ᱦᱚᱲ ᱡᱟᱨᱣᱟ ᱞᱮᱱᱠᱷᱟᱱ ᱦᱚᱸ ᱢᱤᱫᱴᱟᱝ ᱥᱚᱝᱜᱚᱴᱷᱚᱱ ᱫᱚ ᱟᱢᱮᱢ ᱵᱮᱱᱟᱣ ᱫᱟᱲᱮᱭᱟᱜᱼᱟ, ᱴᱷᱤᱠ ᱜᱮᱭᱟ ᱥᱮ? ᱥᱚᱝᱜᱚᱴᱷᱚᱱ ᱫᱚ ᱚᱠᱚᱭ ᱵᱟᱹᱲᱤᱡ ᱵᱟᱛ ᱫᱚ ᱵᱟᱝ ᱠᱟᱱᱟ᱾ ᱫᱩᱢᱠᱟ ᱥᱟᱱᱛᱟᱞ ᱯᱟᱨᱜᱟᱱᱟ ᱥᱚᱝᱜᱚᱴᱷᱚᱱ ᱨᱮᱭᱟᱜ ᱚᱱᱮᱠ ᱠᱚ ᱢᱮᱱᱟ ᱵᱷᱟᱨᱢᱟᱨ ᱢᱮᱱᱟᱜᱼᱟ, ᱢᱮᱱᱠᱷᱟᱱ ᱥᱚᱝᱜᱚᱴᱷᱚᱱ ᱨᱮᱭᱟᱜ ᱵᱷᱟᱨᱢᱟᱨ ᱢᱮᱱᱟᱜ ᱨᱮᱦᱚᱸ ᱪᱮᱫᱟᱜ ᱛᱤᱛᱤᱨ ᱵᱤᱛᱤᱨ ᱛᱟᱦᱚᱞᱮ? ᱩᱱᱟᱹᱜ ᱡᱩᱫᱤ ᱥᱚᱝᱜᱚᱴᱷᱚᱱ ᱡᱩᱫᱤ ᱢᱮᱱᱟᱜ ᱠᱷᱟᱱ ᱫᱚ᱾ ᱴᱷᱤᱠ ᱟᱪᱷᱮ? ᱟᱫᱚ ᱚᱱᱟ ᱞᱮᱠᱟᱛᱮ ᱵᱚᱞᱮ ᱢᱮᱱᱫᱟᱹᱧ, ᱟᱢ ᱤᱱᱰᱤᱵᱷᱤᱡᱩᱣᱟᱞᱤ ᱟᱢᱮᱢ ᱢᱮᱱ ᱫᱟᱲᱮᱭᱟᱜᱼᱟ ᱡᱮ ᱵᱚᱞᱮ ᱤᱧ ᱱᱚᱣᱟ ᱵᱟᱹᱧ ᱥᱟᱯᱳᱨᱴ ᱫᱟ, ᱥᱮ ᱤᱧ ᱫᱚ ᱤᱧᱟᱹᱜ ᱪᱤᱠᱤ, ᱤᱧᱟᱹᱜ ᱞᱤᱯᱤ ᱤᱧᱤᱧ ᱯᱨᱚᱢᱳᱴᱟᱹᱧ, ᱚᱱᱟ ᱤᱠᱟᱹᱛᱮ ᱤᱧ ᱫᱚ ᱚᱞ ᱪᱤᱠᱤ ᱫᱚ ᱵᱟᱹᱧ ᱥᱟᱯᱳᱨᱴᱟ, ᱟᱢ ᱚᱱᱟᱢ ᱢᱮᱱ ᱫᱟᱲᱮᱭᱟᱜᱼᱟ᱾ ᱴᱷᱤᱠ ᱜᱮᱭᱟ ᱥᱮ? ᱟᱫᱚ ᱟᱢ ᱡᱚᱛᱚ ᱦᱚᱲᱟᱜ ᱜᱚᱜ ᱵᱷᱟᱨ ᱫᱚ ᱪᱮᱫᱟᱜ ᱮᱢ ᱦᱟᱛᱟᱣ ᱫᱟᱲᱮᱭᱟᱜᱼᱟ? ᱥᱟᱱᱛᱟᱲ ᱯᱟᱨᱜᱟᱱᱟ ᱨᱮᱱ ᱫᱚ ᱟᱹᱰᱤ ᱜᱟᱱ ᱢᱮᱱᱟᱜ ᱠᱚᱣᱟ ᱛᱚ, ᱡᱮ ᱡᱟᱦᱟᱸᱭ ᱫᱚ ᱚᱱᱮ ᱠᱚ ᱢᱮᱱ ᱞᱮᱠᱟ, ᱩᱱᱠᱩ ᱫᱚ ᱪᱮᱫᱟᱜ ᱮᱢ ᱢᱮᱥᱟᱞ ᱠᱚᱣᱟ? ᱟᱢ ᱤᱱᱰᱤᱵᱷᱤᱡᱩᱣᱟᱞᱤ ᱟᱢᱮᱢ ᱢᱮᱱ ᱫᱟᱲᱮᱭᱟᱜᱼᱟ, ᱴᱷᱤᱠ ᱜᱮᱭᱟ? ᱵᱟᱝ, ᱵᱤᱨᱩᱫᱷᱮ ᱠᱟᱱ ᱜᱮᱭᱟ ᱠᱚ ᱟᱹᱰᱤ ᱟᱭᱢᱟ ᱦᱚᱲ ᱥᱟᱱᱛᱟᱲ ᱯᱟᱨᱜᱟᱱᱟ ᱠᱷᱚᱡ᱾ ᱵᱤᱨᱳᱫᱷᱮᱫ ᱠᱟᱱ ᱜᱮᱭᱟ ᱠᱚ ᱩᱱᱠᱩ ᱫᱚ, ᱚᱱᱮ ᱠᱚ ᱢᱮᱱ ᱞᱮᱠᱟ, ᱩᱱᱠᱩ ᱡᱟᱦᱟᱸᱭᱴᱟᱜ ᱠᱚ ᱵᱤᱨᱳᱫᱷᱮᱫ ᱠᱟᱱᱟ ᱥᱮ ᱚᱱᱠᱟ ᱡᱟᱦᱟᱸ ᱨᱮ ᱜᱟᱞᱢᱟᱨᱟᱣ ᱛᱟᱞᱟ ᱨᱮᱠᱚ ᱦᱤᱡᱩᱜᱼᱟ, ᱛᱚᱵᱮ ᱩᱱᱠᱩ ᱚᱱᱠᱟ ᱜᱮ ᱢᱮᱱᱟ, ᱟᱢ ᱤᱱᱰᱤᱵᱷᱤᱡᱩᱣᱟᱞᱤ ᱢᱮᱱ, ᱢᱮᱱᱠᱷᱟᱱ ᱟᱞᱮ ᱞᱮ ᱵᱤᱨᱳᱫᱷᱮᱫ ᱠᱟᱱᱟ, ᱦᱮᱸ ᱥᱮ ᱵᱟᱝ? ᱚᱱᱠᱟ ᱞᱮᱠᱟ ᱫᱚ ᱵᱟᱢ ᱢᱮᱱ ᱫᱟᱲᱮᱭᱟᱜᱼᱟ, ᱟᱢ ᱤᱱᱰᱤᱵᱷᱤᱡᱩᱣᱟᱞᱤ ᱢᱮᱱ ᱢᱮ, ᱴᱷᱤᱠ ᱜᱮᱭᱟ ᱥᱮ? ᱟᱹᱰᱤ ᱫᱤᱱ ᱠᱷᱚᱱ ᱜᱮ ᱪᱮᱥᱴᱟ ᱟᱠᱟᱫᱟ ᱵᱚᱞᱮ ᱟᱭᱟᱜ ᱤᱭᱟᱹ ᱚᱱᱟ ᱞᱤᱯᱤ ᱯᱨᱚᱢᱳᱴ ᱨᱮᱭᱟᱜ, ᱢᱮᱱᱠᱷᱟᱱ ᱱᱤᱛ ᱦᱟᱹᱵᱤᱡ ᱛᱮ ᱚᱱᱠᱟ ᱠᱚ ᱢᱮᱛᱟᱞᱮ ᱛᱟᱦᱮᱱᱟ, ᱟᱢ ᱫᱚ ᱫᱤᱥᱚᱢ ᱦᱚᱲ ᱥᱟᱢᱟᱝ ᱨᱮ ᱟᱹᱜᱩᱭ ᱛᱟᱵᱚᱱ ᱢᱮ᱾ ᱦᱳᱭ, ᱦᱳᱭ, ᱦᱳᱭ᱾ ᱴᱷᱤᱠ ᱜᱮᱭᱟ, ᱢᱮᱱᱠᱷᱟᱱ ᱫᱚ ᱪᱤᱠᱟᱹᱛᱮ ᱚᱠᱟᱛᱮ ᱤᱭᱟᱹᱜ ᱠᱟᱱᱟ, ᱢᱮᱱᱠᱷᱟᱱ ᱵᱟᱝ, ᱱᱚᱣᱟ ᱢᱟ, ᱱᱚᱣᱟ ᱟᱹᱰᱤ ᱨᱮᱴᱮ ᱯᱮᱴᱮ ᱪᱟᱞᱟᱜ ᱠᱟᱱᱛᱮ ᱱᱚᱣᱟ ᱛᱷᱤᱨ ᱧᱚᱜ ᱦᱩᱭ ᱠᱟᱱᱟ, ᱟᱨ ᱱᱚᱜᱼᱚᱭ ᱠᱟᱹᱢᱤ ᱠᱚ ᱚᱱᱟᱛᱮ ᱯᱨᱚᱪᱟᱨ ᱵᱟᱝ ᱦᱩᱭᱩᱜ ᱠᱟᱱᱟ᱾ ᱟᱫᱚ ᱯᱨᱚᱪᱟᱨ ᱢᱟ ᱱᱚᱣᱟ ᱫᱚ ᱞᱟᱦᱟᱨᱮ ᱦᱮᱢᱚᱱᱛ ᱥᱚᱨᱮᱱ ᱴᱷᱮᱱ ᱮᱢ ᱦᱩᱭ ᱞᱮᱱᱟ, ᱡᱚᱠᱷᱚᱱ ᱫᱚ ᱯᱨᱚᱛᱷᱚᱢ ᱨᱮ ᱢᱩᱠᱠᱷᱚᱢᱚᱱᱛᱨᱤ ᱵᱮᱱᱟᱣ ᱞᱮᱱᱟ, ᱚᱠᱟ ᱫᱚ 2013 ᱥᱟᱞ ᱨᱮ᱾ ᱦᱳᱭ, ᱦᱳᱭ᱾ ᱥᱟᱶᱛᱮ ᱱᱩᱠᱩ ᱥᱟᱝᱥᱟᱫ ᱠᱚᱦᱚᱸ, ᱵᱤᱫᱷᱟᱭᱚᱠ ᱠᱚᱦᱚᱸ᱾ ᱟᱫᱚ ᱱᱩᱠᱩ ᱡᱟᱦᱟᱱᱟᱜ ᱚᱱᱠᱟᱱᱟᱜ ᱵᱟᱠᱚ ᱤᱭᱟᱹᱭᱮᱫᱟ᱾ ᱱᱩᱠᱩ ᱫᱚ ᱱᱚᱣᱟ ᱠᱚ ᱥᱚᱸᱜᱮ ᱥᱚᱢᱵᱚᱱᱫᱷ ᱫᱚ ᱵᱟᱹᱱᱩᱜᱼᱟ᱾ ᱱᱩᱠᱩ ᱫᱚ ᱦᱚᱲ ᱛᱤᱱᱟᱹᱜ ᱢᱮᱱᱟᱜ ᱠᱚᱣᱟ ᱟᱢᱨᱮᱱ, ᱟᱢᱨᱮᱱ ᱡᱟᱹᱥᱛᱤ ᱦᱚᱲ ᱠᱚ ᱛᱟᱦᱮᱱ ᱠᱷᱟᱡ, ᱚᱱᱮ ᱚᱱᱠᱟ ᱥᱤᱥᱴᱮᱢ ᱠᱟᱱᱟ ᱠᱚ ᱱᱩᱠᱩ ᱫᱚ᱾ ᱟᱪᱪᱷᱟ᱾ ᱟᱫᱚ ᱤᱧᱟᱹᱜ ᱢᱮᱱ ᱫᱚ ᱱᱚᱣᱟ ᱜᱤᱧ ᱢᱮᱱ ᱜᱚᱫᱟ ᱠᱷᱟᱴᱚ ᱢᱟᱪᱷᱟᱛᱮ᱾ ᱡᱟᱦᱟᱸ ᱞᱮᱠᱟ ᱟᱵᱚᱨᱮᱱ ᱩᱱᱠᱩ ᱥᱴᱩᱰᱮᱱᱴ ᱠᱚ ᱛᱟᱵᱚᱱ ᱠᱚ ᱢᱮᱱᱮᱫ ᱛᱟᱵᱚᱱᱟ ᱡᱮ 59ᱴᱤ ᱦᱩᱭᱩᱜ ᱫᱚᱨᱠᱟᱨ᱾ ᱮᱱᱠᱷᱟᱱ ᱟᱨ ᱟᱵᱚ ᱢᱟ ᱱᱟᱦᱟᱜ ᱱᱚᱜᱼᱚᱭ ᱟᱢᱟᱜ ᱦᱚᱸ ᱞᱤᱯᱤ ᱱᱟᱦᱟᱜ ᱚᱠᱠᱷᱚᱨ ᱠᱚ 59ᱴᱤ ᱢᱟ ᱵᱟᱝ ᱦᱩᱭᱩᱜ ᱠᱟᱱᱟ, ᱱᱚᱣᱟ ᱨᱮ ᱟᱢᱟᱜ ᱦᱚᱸ ᱦᱟᱲᱟᱜ ᱵᱚᱪᱚᱜ ᱢᱚᱱᱮᱨᱮ ᱩᱭᱦᱟᱹᱨ ᱦᱤᱡᱩᱜ ᱠᱟᱱᱟ ᱡᱮ ᱱᱚᱣᱟ ᱫᱚ ᱵᱟᱝ ᱯᱩᱨᱟᱹᱣ ᱞᱮᱱ ᱜᱮᱛᱤᱧᱟ᱾ ᱵᱟᱝ, ᱵᱚᱞᱮ ᱟᱠᱷᱚᱨ ᱫᱚ ᱢᱮᱱᱟᱜ ᱜᱮᱭᱟ, ᱠᱚᱢ ᱥᱮ ᱠᱚᱢ ᱱᱚᱣᱟ ᱫᱚ ᱤᱱᱟᱹᱜ ᱤᱧ ᱤᱭᱟᱹᱣ ᱠᱟᱜ, ᱚᱱᱟ ᱫᱚ ᱵᱟᱝ, ᱚᱞᱨᱮᱰᱤ ᱟᱭᱢᱟ ᱟᱠᱷᱚᱨ ᱜᱮ ᱵᱮᱱᱟᱣ ᱦᱩᱭ ᱠᱟᱱᱟ᱾ ᱟᱫᱚ ᱱᱚᱣᱟ ᱫᱚ ᱥᱚᱝᱥᱳᱫᱷᱚᱱ ᱴᱷᱤᱠᱚᱜ ᱠᱟᱱᱟ ᱥᱮ ᱵᱟᱝ ᱴᱷᱤᱠᱚᱜ ᱠᱟᱱᱟ᱾ ᱟᱫᱚ ᱚᱠᱟ ᱪᱷᱟᱯᱟ ᱨᱩᱯ ᱨᱮ ᱤᱭᱟᱹᱣ ᱠᱟᱱᱟ, ᱚᱱᱟ ᱫᱚ ᱤᱱᱟᱹ 55ᱴᱤ ᱢᱮᱱᱟᱜᱼᱟ ᱵᱚᱞᱮ᱾ ᱟᱨ ᱟᱪᱪᱷᱟ᱾ ᱟᱨᱦᱚᱸ ᱞᱟᱦᱟᱨᱮ ᱚᱠᱟ ᱵᱮᱱᱟᱣ ᱠᱟᱱᱟ ᱟᱠᱷᱚᱨ, ᱚᱠᱟ ᱫᱚ ᱚᱱᱟ ᱫᱚ ᱚᱞ ᱤᱭᱟᱹ ᱨᱮ ᱢᱮᱱᱟᱜᱼᱟ, ᱚᱠᱟ ᱫᱚ ᱠᱟᱜᱚᱡᱽ ᱨᱮ, ᱚᱱᱟ ᱠᱚᱢᱟ ᱢᱮᱱᱟᱜ ᱜᱮ ᱚᱱᱠᱟ᱾ ᱦᱳᱭ, ᱦᱳᱭ᱾ ᱟᱫᱚ ᱱᱚᱣᱟ ᱨᱮᱢᱟ ᱟᱢ ᱦᱚᱸ ᱠᱚᱱᱯᱷᱟᱨᱢ ᱵᱟᱹᱱᱩᱢᱟ ᱡᱮ ᱵᱚᱞᱮ ᱛᱤᱱᱟᱹᱜ ᱦᱩᱭᱩᱜ ᱫᱚᱨᱠᱟᱨ ᱠᱟᱱᱟ᱾ ᱦᱳᱭ, ᱚᱱᱟ ᱜᱮᱛᱚ᱾ ᱚᱱᱟᱜᱤᱧ ᱢᱮᱱᱫᱟ, ᱟᱢ ᱦᱚᱸ ᱠᱚᱱᱯᱷᱟᱨᱢ ᱵᱟᱹᱱᱩᱢᱟ, ᱵᱚᱞᱮ ᱛᱤᱱᱟᱹᱜ ᱦᱩᱭᱩᱜ ᱫᱚᱨᱠᱟᱨ ᱠᱟᱱᱟ᱾ ᱟᱨᱦᱚᱸ ᱱᱤᱛᱚᱜ ᱵᱮᱱᱟᱣ ᱛᱮᱜᱮ ᱢᱮᱱᱟᱢᱟ, ᱦᱟᱸᱰᱮ ᱦᱮᱢᱚᱱᱛ ᱥᱚᱨᱮᱱ ᱮᱢ ᱮᱢᱟᱣᱟᱫᱮᱭᱟᱢ ᱞᱟᱹᱭ ᱫᱟᱢ᱾ ᱟᱫᱚ ᱦᱳᱭ, ᱟᱫᱚ ᱦᱳᱭ, ᱡᱟᱦᱟᱸ ᱞᱮᱠᱟ ᱟᱢᱮᱢ ᱞᱟᱹᱭ ᱠᱮᱭᱟ ᱥᱟᱨ ᱛᱟᱵᱚᱱ ᱦᱟᱸᱜ, ᱡᱟᱦᱟᱸ ᱞᱮᱠᱟ ᱟᱡ ᱦᱚᱸ ᱡᱩᱫᱤ ᱵᱟᱹᱵᱩ ᱫᱚᱱ, ᱟᱵᱚᱭᱤᱡ ᱜᱚᱢᱠᱮ ᱛᱟᱵᱚᱱ, ᱦᱳᱭ, ᱥᱚᱨᱤ, ᱵᱟᱝᱠᱷᱟᱱ ᱥᱟᱨ ᱛᱟᱵᱚᱱ, ᱱᱩᱭ ᱡᱩᱫᱤ ᱠᱚᱱᱯᱷᱟᱨᱢ ᱠᱚᱜᱼᱟ ᱡᱮ ᱤᱧᱟᱹᱜ ᱫᱚ ᱱᱤᱱᱟᱹᱜ ᱜᱮ ᱞᱤᱢᱤᱴ ᱢᱮᱱᱟᱜᱼᱟ, ᱱᱤᱭᱟᱹ ᱠᱷᱚᱱ ᱜᱮ ᱤᱧᱟᱹᱜ ᱫᱚ ᱡᱚᱛᱚᱣᱟᱜ ᱦᱩᱭᱩᱜ ᱛᱤᱧᱟ, ᱥᱚᱲᱮ ᱦᱚᱸ ᱦᱩᱭᱩᱜᱼᱟ, ᱟᱨ ᱱᱚᱛᱮ ᱠᱷᱤᱪᱲᱤ ᱦᱚᱸ ᱦᱩᱭᱩᱜᱼᱟ, ᱱᱚᱛᱮ ᱡᱚᱛᱚ ᱞᱮᱠᱟ ᱦᱩᱭᱩᱜ ᱛᱤᱧᱟ, ᱨᱟᱥᱮᱭᱟᱹᱧ, ᱛᱟᱥᱮᱭᱟᱹᱧ, ᱟᱹᱰᱤ ᱞᱮᱠᱟ ᱦᱩᱭᱩᱜᱼᱟ᱾ ᱟᱫᱚ ᱟᱵᱚᱭᱤᱡ ᱦᱚᱸ ᱱᱩᱭ ᱤᱭᱟᱹ ᱛᱟᱵᱚᱱ, ᱜᱩᱨᱩ ᱛᱟᱵᱚᱱ ᱦᱟᱸᱜ, ᱡᱟᱦᱟᱸᱭ ᱵᱟᱹᱵᱩ ᱫᱷᱚᱱ, ᱱᱩᱭ ᱦᱚᱸ ᱟᱡ ᱠᱚᱱᱯᱷᱟᱨᱢ ᱵᱟᱝ ᱦᱩᱭᱩᱜᱼᱟ, ᱞᱟᱹᱭᱮᱜᱼᱟᱭ ᱟᱨᱦᱚᱸ ᱮᱠᱥᱴᱨᱟ ᱛᱮ ᱡᱩᱴᱤᱡ ᱦᱩᱭᱩᱜᱼᱟ, ᱢᱮᱥᱟ ᱦᱩᱭᱩᱜᱼᱟ, ᱵᱟᱠᱷᱟᱱ ᱥᱚᱝᱥᱳᱫᱷᱚᱱ ᱦᱩᱭᱩᱜᱼᱟ, ᱵᱟᱠᱷᱟᱱ ᱡᱟᱦᱟᱱᱟᱜ ᱦᱩᱭᱩᱜᱼᱟ ᱢᱤᱫᱴᱟᱝ᱾ ᱟᱫᱚ ᱚᱱᱟ ᱫᱚ ᱵᱟᱝᱟ, ᱢᱤᱫᱴᱟᱝ ᱠᱚᱱᱯᱷᱟᱨᱢ ᱩᱛᱟᱹᱨᱟ ᱡᱮ ᱴᱷᱟᱹᱣᱠᱟᱹ ᱩᱛᱟᱹᱨ᱾ ᱟᱫᱚ ᱥᱮ ᱦᱮᱢᱚᱱᱛ ᱥᱚᱨᱮᱱ ᱱᱤᱝᱠᱟᱢ ᱢᱮᱱ ᱦᱟᱛᱟᱲ ᱠᱟᱫᱮᱭᱟ, ᱮ ᱥᱟᱨ, ᱱᱤᱛᱤᱧ ᱮᱢ ᱦᱟᱛᱟᱲᱟᱢ ᱠᱟᱱᱟᱧ ᱱᱚᱜᱼᱚᱭ, ᱟᱨ ᱛᱟᱭᱚᱢ ᱛᱮ ᱱᱟᱦᱟᱜ ᱟᱨᱦᱚᱸᱧ ᱮᱢᱟᱢᱟᱹᱧ ᱦᱟᱸᱜ᱾ ᱦᱳᱭ, ᱡᱩᱴᱤᱡ ᱮᱢᱟᱹᱧ᱾ ᱚᱱᱟ ᱠᱟᱛᱷᱟ ᱫᱚ ᱵᱟᱝ ᱠᱟᱱᱟ ᱚᱱᱠᱟ ᱫᱚ᱾ ᱦᱳᱭ, ᱚᱱᱟ ᱫᱚ ᱢᱤᱫᱴᱮᱡ, ᱱᱚᱣᱟ ᱫᱚ ᱤᱭᱟᱹ ᱫᱚ ᱞᱟᱦᱟᱨᱮ ᱚᱠᱟᱨᱮ ᱯᱷᱟᱱᱰ ᱢᱮᱱᱟᱜᱼᱟ, ᱩᱱ ᱡᱚᱠᱷᱟᱡ ᱜᱮ ᱤᱭᱟᱹ᱾ ᱱᱤᱛᱚᱜ ᱫᱚ ᱱᱚᱣᱟ ᱫᱚ ᱢᱤᱫᱴᱮᱡ ᱱᱟᱢᱩᱱᱟ ᱵᱮᱱᱟᱣ ᱠᱟᱱᱟ ᱛᱚ᱾ ᱟᱫᱚ ᱠᱟᱛᱷᱟ ᱞᱮᱠᱟ ᱛᱮᱜᱮ, ᱟᱫᱚ, ᱦᱳᱭ, ᱦᱳᱭ᱾ ᱢᱟ ᱞᱟᱹᱭ ᱢᱮ ᱛᱟᱞᱟᱝ ᱟᱢᱜᱮ, ᱞᱟᱹᱭ ᱞᱮᱢ᱾ ᱟᱫᱚ ᱞᱮᱠᱟ ᱛᱮᱜᱮ ᱢᱮᱱᱚᱜ ᱠᱟᱱᱟ, ᱵᱚᱞᱮ ᱱᱚᱣᱟ ᱡᱟᱦᱟᱸ ᱠᱟᱛᱷᱟᱢ ᱞᱟᱹᱭ ᱫᱟ ᱥᱮ, ᱟᱢᱟᱜ ᱠᱟᱛᱷᱟ ᱟᱢ ᱛᱮᱜᱮ ᱚᱱᱟ ᱠᱟᱛᱷᱟᱢ ᱞᱟᱹᱭ ᱥᱚᱫᱚᱨᱮᱫ ᱠᱟᱱ ᱛᱟᱢᱟ, ᱦᱮᱢᱚᱱᱛ ᱥᱚᱨᱮᱱ ᱮᱢ ᱠᱟᱫᱮᱭᱟ, ᱟᱨᱦᱚᱸ ᱵᱮᱱᱟᱣ ᱛᱮᱜᱮ ᱢᱮᱱᱟᱹᱧᱟ᱾ ᱵᱟᱝ, ᱵᱮᱱᱟᱣ ᱫᱚ ᱱᱤᱛᱚᱜ ᱫᱚ ᱵᱟᱹᱱᱩᱧᱟ, ᱵᱚᱞᱮ ᱱᱤᱛᱚᱜ ᱫᱚ ᱡᱟ ᱚᱠᱟᱧ ᱵᱮᱱᱟᱣ ᱠᱟᱫᱟ ᱚᱱᱟᱜᱮ ᱢᱮᱱᱟᱜᱼᱟ᱾ ᱟᱫᱚ ᱤᱧ ᱫᱚ ᱱᱚᱣᱟ ᱠᱟᱛᱮ ᱫᱚᱧ ᱛᱷᱤᱨ ᱱᱟ, ᱱᱚᱣᱟ ᱫᱚ ᱚᱱᱠᱟ ᱫᱚ ᱱᱩᱠᱩ ᱠᱚ ᱵᱟᱠᱚ ᱜᱚᱲᱚᱜ ᱠᱟᱱᱟ, ᱤᱧ ᱪᱮᱫ ᱡᱟᱞᱟᱣ ᱠᱟᱫᱤᱧᱟ, ᱤᱧ ᱤᱭᱟᱹᱛᱮ ᱱᱚᱣᱟ ᱠᱚ ᱯᱚᱭᱥᱟᱧ ᱠᱷᱚᱨᱪᱟᱭᱟ? ᱤᱧ ᱵᱮᱱᱟᱣ ᱠᱮᱫᱟ, ᱵᱮᱱᱟᱣ ᱠᱮᱫᱟᱧ, ᱮᱢᱟ ᱫᱤᱭᱟᱹᱧ, ᱮᱢᱟ ᱫᱤᱭᱟᱹᱧ ᱩᱱᱤ᱾ ᱟᱫᱚ ᱚᱱᱟᱛᱮ ᱛᱷᱤᱨ ᱦᱩᱭᱱᱟ᱾ ᱟᱪᱪᱷᱟ᱾ ᱟᱫᱚ ᱱᱚᱣᱟ ᱨᱮ ᱢᱟᱱ ᱞᱤ ᱪᱮᱫ ᱨᱮ ᱯᱚᱭᱥᱟ ᱠᱷᱚᱨᱪᱟᱜᱼᱟ ᱛᱷᱚ, ᱟᱨ ᱤᱧ ᱩᱱᱟᱹᱜ ᱫᱤᱥᱚᱢ ᱦᱚᱲᱟᱜ ᱵᱷᱟᱨ ᱪᱮᱫ ᱤᱧ ᱦᱟᱛᱟᱣᱟ? ᱟᱫᱚ ᱚᱱᱮ ᱚᱱᱟ ᱞᱮᱠᱟᱛᱮ ᱵᱚᱞᱮ ᱤᱭᱟᱹ, ᱟᱫᱚ ᱱᱚᱣᱟ ᱨᱮ ᱡᱩᱫᱤ ᱡᱟᱦᱟᱸᱭ ᱜᱚᱲᱚ ᱥᱚᱯᱚᱦᱚᱫ, ᱥᱟᱯᱳᱨᱴ ᱠᱚ ᱮᱢᱚᱜ ᱠᱷᱟᱡ ᱫᱚ ᱚᱱᱟ ᱞᱟᱦᱟ ᱦᱩᱭ ᱠᱚᱜ ᱜᱮᱭᱟ᱾ ᱟᱨ ᱥᱟᱶᱛᱮ ᱱᱩᱠᱩ ᱵᱤᱫᱷᱟᱭᱚᱠ ᱠᱚᱦᱚᱸ ᱚᱱᱠᱟ ᱛᱷᱚᱲᱟ ᱫᱟᱱ ᱠᱚᱭ ᱦᱩᱭ ᱞᱮᱱᱟ, ᱟᱫᱚ ᱩᱱᱠᱩ ᱦᱚᱸ ᱵᱟᱠᱚ ᱨᱮᱵᱮᱱ ᱠᱟᱱᱛᱮ ᱟᱫᱚᱧ ᱠᱮᱫᱟ, ᱦᱮᱸ, ᱛᱚᱵᱮ ᱪᱮᱫ ᱮᱢ ᱤᱭᱟᱹᱭᱟ? ᱟᱫᱚ ᱡᱚᱠᱷᱚᱱ ᱟᱨᱦᱚᱸ ᱚᱱᱠᱟ ᱜᱮ ᱱᱚᱣᱟ ᱯᱩᱛᱷᱤ ᱪᱷᱟᱯᱟ ᱞᱟᱹᱜᱤᱫ ᱢᱤᱫ ᱦᱚᱲᱮ ᱮᱢ ᱞᱮᱱᱟ ᱫᱟᱱ᱾ ᱦᱮᱸ᱾ ᱟᱫᱚ ᱚᱱᱟ ᱞᱮᱠᱟᱨᱮ ᱚᱱᱟ ᱫᱟᱱ ᱛᱮᱜᱮ ᱚᱱᱟ ᱫᱚ ᱪᱷᱟᱯᱟ ᱞᱮᱱᱟ᱾ ᱟᱫᱚ ᱟᱹᱰᱤ ᱢᱚᱡᱽ ᱠᱟᱛᱷᱟ᱾ ᱟᱫᱚ ᱱᱚᱜᱼᱚᱭ ᱱᱟᱦᱟᱜ ᱡᱮᱢ ᱢᱮᱱ ᱠᱮᱫᱟ ᱡᱮ ᱩᱱᱠᱩ ᱵᱟᱠᱚ ᱜᱚᱲᱚᱣᱟᱹᱧ ᱠᱟᱱᱟ, ᱪᱮᱫ ᱫᱚᱨᱠᱟᱨ ᱛᱤᱧ? ᱟᱫᱚ ᱮᱱᱠᱷᱟᱱ ᱫᱚ ᱩᱱᱠᱩ ᱪᱮᱫ ᱫᱚᱨᱠᱟᱨ ᱛᱤᱧ, ᱢᱟᱱᱮ ᱟᱫᱚ ᱱᱤᱛ ᱡᱮᱢᱚᱱᱮᱢ ᱢᱮᱱᱫᱟ ᱡᱮ ᱵᱚᱞᱮ ᱱᱩᱱᱟᱹᱜ ᱱᱚᱰᱮ ᱠᱷᱚᱱ ᱞᱮ ᱵᱤᱨᱳᱫᱮᱫ ᱠᱟᱱᱟ, ᱛᱚᱵᱮ ᱱᱚᱰᱮ ᱫᱚᱢ ᱥᱮᱞᱮᱫᱮᱫ ᱠᱚᱣᱟ, ᱩᱱᱠᱩ ᱵᱟᱠᱚ ᱤᱭᱟᱹᱜ ᱠᱟᱱᱟ, ᱢᱟᱱᱮ ᱡᱟᱦᱟᱸ ᱠᱤ ᱱᱤᱛᱚᱜ ᱦᱩᱭᱩᱜ ᱫᱚ ᱡᱮ ᱵᱚᱞᱮ ᱟᱞᱮ ᱞᱮ ᱵᱤᱨᱳᱫᱷ ᱫᱟ, ᱛᱚᱵᱮ ᱩᱱᱠᱩ ᱜᱮ ᱠᱚᱣᱟ ᱠᱚ ᱤᱭᱟᱹ ᱥᱟᱯᱳᱨᱴ ᱦᱚᱸᱠᱚ ᱦᱮᱡ ᱠᱚᱜᱼᱟ ᱠᱚ᱾ ᱱᱚᱰᱮ ᱡᱩᱫᱤ ᱤᱱᱰᱤᱵᱷᱤᱡᱩᱣᱟᱞᱤ ᱢᱮᱱᱮᱫ ᱠᱟᱱᱟ, ᱚᱠᱚᱭ ᱦᱚᱸ ᱵᱟᱠᱚ ᱵᱤᱨᱳᱫᱷ ᱠᱟᱱᱟ, ᱛᱚᱵᱮ ᱮᱱᱠᱷᱟᱱ ᱤᱱᱰᱤᱵᱷᱤᱡᱩᱣᱟᱞᱤ ᱟᱢ ᱦᱚᱸ ᱱᱚᱰᱮ ᱢᱮᱱ ᱫᱚᱨᱠᱟᱨ ᱛᱚ, ᱟᱞᱮ ᱫᱚ ᱱᱚᱰᱮ ᱵᱟᱞᱮ ᱤᱭᱟᱹᱜ ᱠᱟᱱᱟ, ᱢᱟᱱᱮ ᱵᱟᱞᱮ ᱥᱟᱯᱳᱨᱴ ᱫᱟ ᱱᱚᱜᱼᱚᱭ ᱱᱚᱰᱮ᱾ ᱟᱫᱚ ᱱᱚᱰᱮᱢ ᱯᱮ ᱫᱟ ᱟᱨ ᱦᱟᱸᱰᱮ ᱫᱚ ᱟᱢ ᱢᱚᱛᱚᱜ ᱠᱟᱱᱟᱢ, ᱪᱮᱫᱟᱜ ᱚᱱᱠᱟ ᱫᱚ? ᱵᱟᱝ, ᱟᱫᱚ ᱱᱩᱠᱩ ᱫᱚ ᱵᱟᱹᱧ ᱢᱮᱱ ᱟᱠᱟᱫ ᱠᱚᱣᱟ ᱡᱮ ᱱᱩᱠᱩ ᱠᱚ ᱚᱠᱚᱭ ᱱᱤᱛᱚᱜ ᱠᱚ ᱚᱞᱪᱤᱠᱤ ᱠᱚ ᱵᱤᱨᱳᱫᱷᱮᱫ ᱠᱟᱱᱟ ᱱᱚᱰᱮ ᱠᱚ ᱮᱥᱴᱤ ᱥᱴᱩᱰᱮᱱᱴ ᱤᱭᱩᱱᱤᱭᱚᱱ ᱵᱟᱞᱟ, ᱱᱩᱠᱩ ᱫᱚ ᱵᱟᱹᱧ ᱢᱮᱱ ᱟᱠᱟᱫ ᱠᱚᱣᱟ ᱡᱮ ᱱᱚᱣᱟ ᱵᱚᱱ ᱞᱟᱦᱟᱭᱟ ᱥᱮ ᱱᱚᱝᱠᱟᱭᱟᱵᱚᱱ, ᱚᱱᱟ ᱠᱚᱫᱚ ᱵᱟᱝ ᱤᱭᱟᱹ ᱦᱩᱭ ᱠᱟᱱᱟ᱾ ᱟᱨ ᱱᱩᱠᱩ ᱠᱚ ᱥᱚᱸᱜᱮ ᱦᱚᱸ ᱮᱭᱥᱮ ᱫᱚ ᱮᱠᱮᱱ ᱯᱷᱳᱱ ᱤᱭᱟᱹ ᱛᱮᱜᱮ ᱜᱟᱞᱢᱟᱨᱟᱣ ᱫᱚ ᱦᱩᱭ ᱠᱟᱱᱟ, ᱵᱚᱞᱮ ᱱᱩᱠᱩ ᱯᱷᱮᱥ ᱴᱩ ᱯᱷᱮᱥ ᱜᱟᱞᱢᱟᱨᱟᱣ ᱫᱚ ᱚᱱᱠᱟ ᱫᱚ ᱵᱟᱝ ᱦᱩᱭ ᱠᱟᱱᱟ᱾ ᱱᱚᱰᱮ ᱮᱥᱴᱤ ᱥᱴᱩᱰᱮᱱᱴ ᱤᱭᱩᱱᱤᱭᱚᱱ ᱥᱚᱸᱜᱮ ᱦᱚᱸ ᱵᱚᱞᱮ ᱚᱸᱰᱮ ᱪᱟᱞᱟᱣ ᱠᱟᱛᱮ ᱚᱱᱠᱟ ᱫᱩᱯᱲᱩᱵ ᱮᱢᱟᱱ ᱫᱚ ᱵᱟᱝ ᱦᱩᱭ ᱠᱟᱱᱟ ᱤᱧᱟᱹᱜ ᱫᱚ ᱩᱱᱠᱩ ᱥᱚᱸᱜᱮ ᱫᱚ᱾ ᱟᱨ ᱥᱟᱶᱛᱮ ᱢᱮᱱᱠᱷᱟᱡ ᱡᱟᱹᱥᱛᱤ ᱦᱚᱲ ᱫᱚ ᱩᱱᱠᱩ ᱴᱷᱮᱡ ᱛᱤᱱᱟᱹᱜ ᱵᱟᱝ ᱠᱚ ᱯᱷᱳᱱᱮ, ᱚᱱᱟ ᱠᱷᱚᱡ ᱤᱧ ᱴᱷᱮᱡ ᱡᱟᱹᱥᱛᱤ ᱠᱚ ᱯᱷᱳᱱ ᱫᱟ᱾ ᱪᱮᱫᱟᱜ ᱡᱮ ᱱᱩᱠᱩ ᱠᱚ ᱢᱮᱱᱫᱟ ᱡᱮ 5 ᱟᱜᱚᱥᱴ ᱨᱮ ᱚᱠᱟ ᱵᱟᱭᱴᱷᱟᱠ ᱯᱮ, ᱢᱚᱦᱟ ᱫᱷᱟᱨᱱᱟ ᱯᱮ ᱫᱚᱦᱚ ᱞᱮᱫᱟ, ᱡᱮ ᱚᱱᱟᱨᱮ ᱪᱮᱫᱟᱜ ᱵᱟᱯᱮ ᱤᱭᱟᱹ ᱞᱮᱫᱟ, ᱪᱮᱫᱟᱜ ᱵᱟᱯᱮ ᱦᱮᱡ ᱞᱮᱱᱟ? ᱰᱤᱥᱤ ᱪᱚᱠ ᱪᱮᱫᱟᱜ ᱵᱟᱯᱮ ᱦᱮᱡ ᱞᱮᱱᱟ? ᱟᱫᱚᱧ ᱠᱟᱫᱟ, ᱤᱧ ᱫᱚᱧ ᱵᱟᱝ ᱠᱟᱱᱟ ᱦᱳ ᱚᱱᱟ ᱨᱮᱱ ᱫᱚ᱾ ᱢᱮᱱᱠᱷᱟᱱ ᱚᱱᱟ ᱫᱚ ᱫᱩᱢᱠᱟ ᱨᱮᱱ ᱠᱚ ᱫᱚᱦᱚ ᱞᱮᱫᱟ, ᱟᱨ ᱱᱚᱰᱮ ᱚᱠᱟ ᱯᱮᱭᱟ ᱥᱚᱝᱜᱚᱴᱷᱚᱱ ᱛᱟᱦᱮᱸ ᱠᱟᱱᱟ, ᱱᱚᱣᱟ ᱥᱟᱱᱛᱟᱞ ᱯᱟᱨᱜᱟᱱᱟ ᱡᱟᱜᱽᱣᱟᱨ ᱵᱟᱹᱭᱥᱤ, ᱵᱷᱟᱥᱟ ᱢᱳᱨᱪᱟ ᱟᱨ ᱱᱚᱣᱟ ᱮᱥᱴᱤ ᱥᱴᱩᱰᱮᱱᱴ ᱤᱭᱩᱱᱤᱭᱚᱱ᱾ ᱟᱫᱚ ᱱᱩᱠᱩ ᱚᱠᱚᱭ ᱠᱟᱱᱟ ᱠᱚ ᱦᱮᱰ, ᱱᱩᱠᱩ ᱠᱚ ᱪᱮᱫ ᱠᱚ ᱱᱤᱨᱱᱚᱭ ᱠᱮᱫᱟ, ᱪᱮᱫ ᱞᱟᱹᱜᱤᱫ ᱠᱚ ᱠᱮᱱᱥᱮᱞ ᱠᱮᱫᱟ, ᱚᱱᱟ ᱠᱚ ᱵᱟᱵᱚᱫ ᱫᱚ ᱤᱧ ᱫᱚ ᱵᱟᱹᱧ ᱵᱟᱰᱟᱭᱟ᱾ ᱟᱨ ᱢᱮᱱᱠᱷᱟᱡ ᱩᱱᱠᱩ ᱱᱚᱰᱮ ᱡᱟᱹᱥᱛᱤ ᱤᱧ ᱴᱷᱮᱡ ᱠᱚ ᱯᱷᱳᱱ ᱤᱭᱟᱹᱭᱮᱫᱟ ᱦᱚᱲ, ᱡᱟᱢᱥᱮᱫᱽᱯᱩᱨ ᱠᱷᱚᱡ ᱠᱚ ᱯᱷᱳᱱ ᱫᱟ, ᱵᱟᱝᱜᱟᱞ ᱠᱷᱚᱡ ᱠᱚ ᱯᱷᱳᱱ ᱫᱟ, ᱟᱨ ᱱᱚᱰᱮ ᱫᱩᱢᱠᱟ ᱠᱷᱚᱡ ᱦᱚᱸᱠᱚ ᱯᱷᱳᱱ ᱫᱟ ᱡᱮ ᱤᱱᱠᱟᱭᱫᱟ, ᱦᱮᱸ, ᱵᱟᱯᱮ ᱦᱩᱭ ᱦᱚᱪᱚ ᱞᱮᱫᱟ᱾ ᱟᱫᱚ ᱠᱟᱛᱷᱟ ᱫᱚ ᱦᱚᱸᱜᱼᱚ ᱱᱚᱝᱠᱟ᱾ ᱟᱨ ᱡᱟᱹᱥᱛᱤ ᱠᱟᱭ ᱚᱠᱚᱭ ᱤᱭᱩᱴᱤᱭᱩᱵᱽ ᱠᱚ ᱵᱮᱱᱟᱣ ᱫᱟ, ᱤᱭᱩᱴᱤᱭᱩᱵᱽ ᱨᱮ ᱵᱷᱤᱰᱤᱭᱳ, ᱡᱮ ᱩᱱᱠᱩ ᱦᱚᱸ ᱵᱮᱱᱟᱣ ᱠᱟᱛᱮᱫ ᱟᱠᱚᱣᱟᱜ ᱱᱚᱢᱵᱚᱨ ᱠᱚᱫᱚ ᱵᱟᱠᱚ ᱮᱢ ᱠᱟᱜ ᱠᱟᱱᱟ᱾ ᱦᱳᱭᱛᱳ ᱚᱱᱠᱟ ᱞᱮᱠᱟᱛᱮ ᱯᱟᱥᱮᱡ ᱵᱟᱠᱚ ᱯᱷᱳᱱ ᱟᱠᱚ ᱠᱟᱱᱟ, ᱪᱮᱫᱟᱜ ᱡᱮ ᱩᱱᱠᱩ ᱥᱚᱸᱜᱮ ᱠᱚᱱᱴᱮᱠᱴ ᱵᱟᱹᱱᱩᱜᱼᱟ ᱟᱨ ᱤᱧ ᱫᱚ ᱱᱚᱢᱵᱚᱨᱤᱧ ᱮᱢ ᱠᱟᱜ ᱠᱟᱱᱛᱮ ᱚᱱᱠᱟ ᱞᱮᱠᱟᱛᱮ ᱯᱟᱥᱮᱡ ᱤᱧ ᱴᱷᱮᱡ ᱠᱚ ᱯᱷᱳᱱ ᱫᱟ᱾ ᱟᱨ ᱦᱟᱱᱟ ᱢᱟᱦᱟ ᱫᱷᱟᱨᱱᱟ ᱨᱮᱭᱟᱜ ᱫᱚ ᱮᱱᱛᱮ ᱚᱱᱟ ᱨᱮᱦᱚᱸ ᱱᱚᱢᱵᱚᱨ ᱛᱟᱦᱮᱸ ᱠᱟᱱ ᱜᱮᱭᱟ, ᱟᱫᱚ ᱚᱱᱟ ᱨᱮᱦᱚᱸ ᱠᱚ ᱯᱷᱳᱱ ᱫᱚ ᱢᱮᱱᱠᱷᱟᱱ ᱩᱱᱟᱹᱜ ᱫᱚ ᱵᱟᱠᱚ ᱯᱷᱳᱱ ᱠᱟᱫᱟ ᱵᱚᱞᱮ ᱱᱚᱰᱮ ᱡᱟᱹᱥᱛᱤ᱾ ᱟᱨ ᱡᱟᱹᱥᱛᱤ ᱤᱧ ᱜᱮᱠᱚ ᱢᱤᱛᱟᱹᱧ ᱠᱟᱱᱟ, "ᱦᱮᱸ, ᱟᱢ ᱜᱮᱢ ᱵᱤᱨᱳᱫᱷ ᱫᱟ ᱚᱞᱪᱤᱠᱤ ᱱᱚᱝᱠᱟ ᱦᱟᱱᱠᱟ᱾" ᱟᱫᱚ ᱤᱧ ᱠᱟᱫᱟ, ᱤᱧ ᱢᱟ ᱠᱷᱟᱹᱞᱤ ᱵᱷᱤᱰᱤᱭᱳᱧ ᱵᱮᱱᱟᱣᱮᱫ ᱠᱟᱱ, ᱚᱞᱪᱤᱠᱤ ᱨᱮ ᱱᱚᱝᱠᱟ ᱵᱟᱝ ᱯᱩᱥᱴᱟᱹᱜ ᱠᱟᱱᱟ, ᱱᱚᱣᱟ ᱠᱚ ᱵᱟᱝ ᱪᱤᱠᱟᱹᱜ ᱠᱟᱱᱟ, ᱡᱚᱛᱷᱟᱛ ᱵᱟᱝ ᱚᱞᱚᱜ ᱠᱟᱱᱟ, ᱤᱱᱟᱹ ᱠᱚᱜᱮᱧ ᱢᱮᱱᱫᱟ᱾ ᱢᱮᱱᱠᱷᱟᱱ ᱵᱤᱨᱳᱫᱷ ᱚᱱᱠᱟ ᱫᱚ ᱩᱱᱟᱹᱜ ᱠᱮᱴᱮᱡ ᱫᱚ ᱵᱟᱹᱧ ᱨᱚᱲ ᱮᱫᱟ᱾ ᱟᱨ ᱟᱫᱚ ᱦᱟᱸᱰᱮ ᱢᱟᱠᱚ ᱚᱱᱠᱟ ᱚᱠᱟ ᱚᱞᱪᱤᱠᱤ ᱢᱩᱨᱫᱟᱵᱟᱫᱽ, ᱚᱞᱪᱤᱠᱤ ᱢᱩᱨᱫᱟᱵᱟᱫᱽ ᱮᱢᱟᱱ ᱠᱟᱛᱷᱟ ᱠᱚ ᱨᱚᱲ ᱮᱫᱟ᱾